ᱡᱚᱦᱟᱨ ᱜᱮ, ᱤᱧᱟᱹᱜ ᱧᱩᱛᱩᱢ ᱫᱚ ᱥᱩᱥᱟᱱᱛᱤ ᱦᱮᱢᱵᱨᱚᱢ, ᱤᱧ ᱫᱚ ᱞᱳᱦᱟᱴ ᱦᱟᱭ ᱥᱠᱩᱞ ᱠᱷᱚᱱᱟᱜ ᱤᱧ ᱦᱮᱡ ᱟᱠᱟᱱᱟ᱾ ᱟᱞᱮ ᱱᱚᱰᱮ ᱥᱟᱹᱛᱩᱲᱤ ᱵᱞᱚᱠ ᱨᱮᱱᱟᱝ ᱵᱮᱱᱟᱜᱩᱲᱤᱭᱟ ᱢᱳᱲ ᱨᱮ ᱰᱟᱦᱟᱨ ᱡᱟᱸᱜᱮ ᱞᱮ ᱦᱮᱡ ᱟᱠᱟᱱᱟ, ᱱᱚᱣᱟ ᱦᱚᱛᱮᱡ ᱛᱮ ᱡᱮ ᱟᱞᱮ ᱥᱠᱩᱞ ᱨᱮ ᱵᱤᱞᱰᱤᱝ ᱵᱟᱹᱱᱩᱜᱼᱟ, ᱥᱟᱶᱛᱮ ᱢᱟᱪᱮᱫ ᱠᱚ ᱮᱠᱟᱞ ᱜᱮ ᱵᱟᱹᱱᱩᱜ ᱠᱚᱣᱟ᱾ ᱟᱹᱰᱤ ᱟᱱᱟᱴ ᱠᱚᱥᱴᱚ ᱠᱟᱛᱮ ᱜᱮᱞᱮ ᱯᱟᱲᱦᱟᱣ ᱪᱟᱞᱟᱜ ᱠᱟᱱᱟ᱾ ᱡᱚᱛᱚ ᱠᱷᱚᱱ ᱵᱟᱝ ᱟᱞᱮ ᱢᱟᱪᱮᱫ ᱞᱮ ᱧᱟᱢᱮᱫ ᱠᱚᱣᱟ ᱥᱮ ᱥᱠᱩᱞ ᱵᱤᱞᱰᱤᱝ ᱞᱮ ᱧᱟᱢ ᱮᱫᱟ, ᱩᱱ ᱫᱷᱟᱹᱨᱤᱡ ᱱᱚᱣᱟ ᱟᱞᱮ ᱵᱮᱱᱟᱜᱩᱲᱤᱭᱟ ᱢᱳᱲ ᱨᱮ ᱱᱚᱜᱼᱚᱭ ᱡᱮ ᱰᱟᱦᱟᱨ ᱡᱟᱸᱜᱮ ᱞᱮ ᱫᱩᱲᱩᱵ ᱠᱟᱱᱟ, ᱱᱚᱰᱮ ᱠᱷᱚᱱ ᱟᱞᱮ ᱫᱚ ᱵᱟᱞᱮ ᱞᱟᱲᱟᱜ ᱠᱟᱱᱟ᱾ ᱛᱤᱱ ᱵᱷᱳᱨ ᱵᱟᱞᱮ ᱧᱟᱢ ᱮᱫᱟ ᱦᱮᱸ, ᱩᱱ ᱵᱷᱳᱨ ᱱᱚᱰᱮ ᱠᱷᱚᱱ ᱟᱞᱮ ᱫᱚ ᱵᱟᱝ ᱜᱮᱞᱮ ᱞᱟᱲᱟᱜ ᱠᱟᱱᱟ᱾ ᱚᱱᱟ ᱰᱟᱦᱟᱨ ᱡᱟᱸᱜᱮ ᱫᱚ ᱞᱮᱛᱟᱲ ᱜᱮᱞᱮ ᱫᱚᱦᱚ ᱤᱫᱤᱭᱟ᱾ ᱦᱮᱸ, ᱛᱤᱦᱤᱧ ᱱᱚᱜᱼᱚᱭ ᱥᱟᱹᱛᱩᱲᱤ ᱵᱞᱚᱠ ᱨᱮᱱᱟᱜ ᱵᱮᱱᱟᱜᱩᱲᱤᱭᱟ ᱢᱳᱲ ᱨᱮ ᱛᱤᱦᱤᱧ ᱥᱟᱱᱛᱟᱞᱤ ᱢᱤᱰᱤᱭᱟᱢ ᱨᱮᱱᱟᱜ ᱟᱱᱟᱴ ᱤᱫᱤ ᱠᱟᱛᱮ ᱱᱚᱜᱼᱚᱭ ᱰᱟᱦᱟᱨ ᱡᱟᱸᱜᱮ ᱮᱛᱚᱦᱚᱵ ᱦᱩᱭ ᱠᱟᱱᱟ ᱥᱮᱛᱟᱜ 6ᱴᱟ ᱠᱷᱚᱱ, ᱟᱨ ᱱᱤᱛᱚᱜ ᱦᱚᱸ ᱪᱟᱞᱟᱜ ᱠᱟᱱ ᱜᱮᱭᱟ, ᱟᱨᱚ ᱚᱱᱤᱨᱫᱤᱥᱴᱚ ᱠᱟᱞ ᱪᱟᱞᱟᱜᱼᱟ᱾ ᱟᱞᱮᱭᱟᱜ ᱡᱟᱦᱟᱸ ᱠᱚ ᱰᱤᱢᱟᱱᱰ, ᱟᱞᱮ ᱯᱩᱨᱩᱞᱤᱭᱟᱹ ᱡᱮᱞᱟ ᱨᱮᱱ ᱡᱟᱦᱟᱸ ᱛᱤᱱᱟᱹᱜ ᱥᱟᱱᱛᱟᱞᱤ ᱢᱤᱰᱤᱭᱟᱢ ᱠᱚ ᱪᱟᱞᱟᱜ ᱠᱟᱱᱟ, ᱱᱚᱣᱟ ᱨᱮ ᱢᱟᱪᱮᱫ ᱵᱟᱹᱱᱩᱜ ᱟᱠᱟᱫ ᱠᱚᱣᱟ᱾ ᱡᱟᱦᱟᱸ ᱵᱤᱞᱰᱤᱝ ᱠᱚ ᱢᱮᱱᱟᱜᱼᱟ, ᱚᱱᱟ ᱫᱚ ᱡᱩᱱᱤᱭᱟᱨ ᱦᱟᱭ ᱥᱠᱩᱞ ᱨᱮᱱᱟᱜ ᱜᱮ ᱢᱮᱱᱟᱜᱼᱟ, ᱯᱮᱭᱟ ᱠᱟᱛᱮ ᱨᱩᱢ᱾ ᱛᱚ ᱛᱤᱦᱤᱧ ᱟᱞᱮ ᱡᱚᱛᱚ ᱥᱠᱩᱞ ᱜᱮ ᱯᱨᱟᱭ HS ᱨᱮ ᱩᱱᱱᱚᱛᱚᱠᱚᱨᱚᱱ ᱟᱠᱟᱱᱟ᱾ ᱛᱤᱦᱤᱧ ᱟᱴᱴᱤ ᱠᱞᱟᱥ ᱪᱟᱞᱟᱜ ᱠᱟᱱᱟ ᱟᱨ ᱯᱮᱭᱟ ᱨᱩᱢ, ᱪᱤᱠᱟ ᱠᱟᱛᱮ ᱪᱟᱞᱟᱜᱼᱟ? ᱟᱨ ᱢᱟᱱᱮ ᱢᱟᱪᱮᱫ ᱜᱮ ᱵᱟᱹᱱᱩᱜ ᱠᱚᱣᱟ, ᱱᱩᱠᱩ ᱵᱷᱚᱞᱮᱱᱴᱤᱭᱟᱨ ᱴᱤᱪᱟᱨ ᱛᱮ ᱪᱟᱞᱟᱜ ᱠᱟᱱᱟ᱾ ᱛᱟᱦᱞᱮ ᱱᱚᱜᱼᱚ ᱱᱚᱝᱠᱟᱱ ᱵᱷᱟᱨᱚᱛᱵᱚᱨᱥᱚ ᱨᱮ, ᱵᱷᱟᱨᱚᱛᱵᱚᱨᱥᱚ ᱥᱟᱫᱷᱤᱱ ᱠᱟᱛᱮ ᱛᱤᱦᱤᱧ 78 ᱵᱚᱪᱷᱚᱨ ᱯᱟᱨᱚᱢ ᱮᱱᱟ, ᱮᱱᱛᱮ ᱨᱮᱦᱚᱸ ᱡᱩᱫᱤ ᱱᱚᱝᱠᱟᱱ ᱥᱤᱠᱠᱷᱟ ᱵᱮᱵᱚᱥᱛᱷᱟ ᱪᱟᱞᱟᱜᱼᱟ ᱟᱨ ᱚᱱᱱᱟᱱᱱᱚ ᱥᱤᱠᱠᱷᱟ ᱵᱮᱵᱚᱥᱛᱷᱟ ᱛᱤᱦᱤᱧ ᱡᱩᱫᱤ ᱵᱟᱝᱞᱟ, ᱤᱝᱞᱤᱥ, ᱤᱝᱨᱮᱡᱤ ᱵᱚᱱ ᱧᱮᱞᱟ, ᱥᱚᱨᱠᱟᱨᱟᱜ ᱱᱤᱛᱚᱜ ᱡᱟᱦᱟᱸ ᱯᱚᱨᱤᱠᱟᱴᱷᱟᱢᱳ, ᱠᱤᱱᱛᱩ ᱥᱟᱱᱛᱟᱞᱤ ᱠᱷᱮᱛᱨᱮ ᱛᱤᱦᱤᱧ ᱚᱱᱠᱟ ᱵᱟᱝ ᱧᱮᱞᱚᱜ ᱠᱟᱱᱟ᱾ ᱟᱫᱚ ᱚᱱᱟ ᱦᱚᱛᱮ ᱛᱮ ᱟᱞᱮ ᱛᱤᱦᱤᱧ 2022 ᱠᱷᱚᱱ ᱱᱚᱣᱟ ᱠᱚᱞᱮ ᱞᱟᱲᱟᱜ ᱠᱟᱱᱟ, ᱵᱤᱵᱷᱤᱱᱱᱚ ᱡᱟᱭᱜᱟ ᱟᱞᱮ ᱱᱚᱣᱟ ᱫᱚᱯᱛᱚᱨ ᱠᱚᱞᱮ ᱮᱢ ᱠᱟᱫᱟ, ᱥᱤᱠᱠᱷᱟ ᱫᱚᱯᱛᱚᱨ ᱠᱚᱨᱮ ᱫᱚᱨᱠᱷᱟᱥᱛᱚ, ᱠᱳᱱᱳ ᱵᱟᱠᱚ ᱜᱨᱟᱡᱽᱡᱚ ᱠᱟᱫᱟ᱾ ᱟᱞᱮ 2025 ᱨᱮᱱᱟᱜ 8ᱮᱭ ᱰᱤᱥᱮᱢᱵᱚᱨ ᱮᱠᱵᱟᱨ ᱡᱮᱞᱟ ᱥᱟᱥᱚᱠ ᱴᱷᱮᱱ ᱞᱮ ᱫᱷᱚᱨᱱᱟ ᱠᱮᱫᱟ᱾ ᱩᱱᱤ ᱠᱩᱞ ᱠᱮᱫᱟ, ᱢᱮᱱᱫᱟᱭ, "ᱦᱮᱸ, 6 ᱢᱟᱥ ᱛᱷᱮᱠᱮ ᱦᱩᱭᱩᱜ ᱛᱟᱯᱮᱭᱟ᱾" ᱛᱮᱦᱮᱧ ᱯᱚᱨᱡᱚᱱᱛᱚ ᱵᱟᱝ ᱦᱩᱭᱱᱟ᱾ ᱚᱱᱟ ᱦᱚᱛᱮ ᱛᱮ ᱟᱞᱮ ᱛᱮᱦᱮᱧ ᱰᱟᱦᱟᱨ ᱡᱟᱸᱜᱮ 28 ᱛᱟᱹᱨᱤᱠᱷ, 28ᱮ ᱯᱷᱮᱵᱽᱨᱩᱣᱟᱨᱤ ᱰᱟᱦᱟᱨ ᱡᱟᱸᱜᱮ ᱞᱮ ᱮᱦᱚᱵ ᱟᱠᱟᱫᱟ ᱱᱚᱣᱟ ᱵᱮᱱᱟᱜᱩᱲᱤᱭᱟ ᱢᱳᱲ ᱨᱮ᱾ ᱟᱫᱚ ᱱᱚᱣᱟ ᱡᱚᱛᱠᱷᱚᱱ ᱟᱥᱥᱟᱥ ᱵᱟᱞᱮ ᱧᱟᱢ ᱞᱤᱠᱷᱤᱛᱚ, ᱱᱚᱣᱟ ᱢᱟᱪᱮᱫ ᱠᱚ ᱞᱟᱹᱜᱤᱫ ᱛᱮ ᱵᱷᱚᱞᱮᱱᱴᱤᱭᱟᱨ ᱴᱤᱪᱟᱨ ᱠᱚ ᱯᱮᱨᱟ ᱴᱤᱪᱟᱨ ᱨᱩᱯ ᱨᱮᱠᱚ ᱵᱚᱦᱟᱞᱚᱜ ᱢᱟ, ᱟᱨ ᱵᱤᱞᱰᱤᱝ ᱨᱮᱱᱟᱜ ᱡᱟᱦᱟᱸ ᱨᱤᱠᱩᱡᱤᱥᱚᱱ ᱠᱚ ᱠᱩᱞ ᱟᱠᱟᱫᱟ, ᱚᱱᱟ ᱚᱱᱩᱢᱳᱫᱚᱱ ᱦᱤᱡᱩᱜ ᱢᱟ, ᱛᱚᱛᱠᱷᱚᱱ ᱯᱚᱨᱡᱚᱱᱛᱚ ᱠᱤᱱᱛᱩ ᱟᱞᱮ ᱱᱚᱣᱟ ᱰᱟᱦᱟᱨ ᱡᱟᱸᱜᱮ ᱞᱮ ᱫᱚᱦᱚᱭᱟ᱾ ᱱᱚᱣᱟ ᱜᱮ ᱟᱞᱮ ᱥᱤᱫᱽᱫᱷᱟᱱᱛᱚ ᱠᱟᱫᱟᱞᱮ᱾ ᱡᱚᱛᱠᱷᱚᱱ ᱯᱨᱚᱥᱟᱥᱚᱱ ᱵᱟᱠᱚ ᱵᱟᱨᱛᱟ ᱟᱞᱮ ᱠᱚᱴᱷᱮᱱ ᱵᱟᱠᱚ ᱟᱹᱜᱩᱭᱟ, ᱛᱚᱛᱠᱷᱚᱱ ᱠᱤᱱᱛᱩ ᱫᱩᱲᱩᱵ ᱜᱮᱞᱮ ᱛᱟᱦᱮᱱᱟ᱾ ᱢᱟ ᱮᱱᱠᱷᱟᱱ ᱡᱚᱦᱟᱨ᱾ আমাদের দাবি মানতে হবে, আমাদের দাবি মানতে হবে। রক্ষিত শ্রেণীকক্ষ অবিলম্বে নির্মাণ করতে হবে। সাঁওতালি মাধ্যম উচ্চতর মাধ্যমিক বিদ্যালয়গুলোর অতিরিক্ত শ্রেণীকক্ষ অবিলম্বে নির্মাণ করতে হবে। পৃথক সাঁওতালি শিক্ষা বোর্ড অবিলম্বে গঠন করতে হবে। পৃথক সাঁওতালি শিক্ষা বোর্ড অবিলম্বে গঠন করতে হবে। ᱡᱟᱦᱮᱨ ᱵᱚᱸᱜᱟ ᱥᱟᱱᱛᱟᱲ ᱠᱚ, ᱡᱟᱦᱮᱨ ᱵᱚᱸᱜᱟ ᱥᱟᱱᱛᱟᱲ ᱠᱚ, ᱥᱟᱱᱛᱟᱲᱤ ᱢᱤᱰᱤᱭᱟᱢ ᱜᱟᱨᱡᱮᱱ ᱠᱚᱢᱤᱴᱤ ᱡᱤᱛᱠᱟᱹᱨ, ᱥᱟᱱᱛᱟᱲᱤ ᱢᱤᱰᱤᱭᱟᱢ ᱜᱟᱨᱡᱮᱱ ᱠᱚᱢᱤᱴᱤ ᱡᱤᱛᱠᱟᱹᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱥᱟᱱᱛᱟᱲᱤ ᱢᱤᱰᱤᱭᱟᱢ ᱵᱷᱚᱞᱟᱱᱴᱤᱭᱟᱨ ᱴᱤᱪᱟᱨ ᱮᱥᱳᱥᱤᱭᱮᱥᱚᱱ ᱡᱤᱛᱠᱟᱹᱨ, ᱥᱟᱱᱛᱟᱲᱤ ᱢᱤᱰᱤᱭᱟᱢ ᱵᱷᱚᱞᱟᱱᱴᱤᱭᱟᱨ ᱴᱤᱪᱟᱨ ᱮᱥᱳᱥᱤᱭᱮᱥᱚᱱ ᱡᱤᱛᱠᱟᱹᱨ, ᱥᱟᱱᱛᱟᱲᱤ ᱢᱤᱰᱤᱭᱟᱢ ᱵᱷᱚᱞᱟᱱᱴᱤᱭᱟᱨ ᱴᱤᱪᱟᱨ ᱮᱥᱳᱥᱤᱭᱮᱥᱚᱱ ᱡᱤᱛᱠᱟᱹᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ আমাদের দাবি মানতে হবে, আমাদের দাবি মানতে হবে। অবিলম্বে ভলান্টিয়ার টিচার পার্শ্ব শিক্ষক হিসাবে নিয়োগ করতে হবে। অবিলম্বে ভলান্টিয়ার টিচার পার্শ্ব শিক্ষক হিসাবে নিয়োগ করতে হবে। করতে হবে, করতে হবে। সাঁওতালি মাধ্যম বিদ্যালয়গুলোর শ্রেণীকক্ষ অবিলম্বে নির্মাণ করতে হবে। করতে হবে। সাঁওতালি মাধ্যম বিদ্যালয়গুলোর শ্রেণীকক্ষ অবিলম্বে নির্মাণ করতে হবে। করতে হবে। সাঁওতালি শিক্ষা বোর্ড গঠন করতে হবে। করতে হবে। সাঁওতালি শিক্ষা বোর্ড গঠন করতে হবে। করতে হবে। সাঁওতালি শিক্ষা বোর্ড গঠন করতে হবে। করতে হবে। ᱡᱟᱦᱮᱨ ᱵᱚᱸᱜᱟ ᱥᱟᱱᱛᱟᱲ ᱠᱚ ᱪᱟᱸᱜᱟᱜ ᱯᱮ᱾ ᱪᱟᱸᱜᱟᱜ ᱯᱮ, ᱪᱟᱸᱜᱟᱜ ᱯᱮ᱾ ᱡᱟᱦᱮᱨ ᱵᱚᱸᱜᱟ ᱥᱟᱱᱛᱟᱲ ᱠᱚ ᱪᱟᱸᱜᱟᱜ ᱯᱮ᱾ ᱪᱟᱸᱜᱟᱜ ᱯᱮ, ᱪᱟᱸᱜᱟᱜ ᱯᱮ᱾ ᱡᱟᱦᱮᱨ ᱵᱚᱸᱜᱟ ᱥᱟᱱᱛᱟᱲ ᱠᱚ ᱮᱵᱷᱮᱱᱚᱜ ᱯᱮ᱾ ᱮᱵᱷᱮᱱᱚᱜ ᱯᱮ᱾ ᱡᱟᱦᱮᱨ ᱵᱚᱸᱜᱟ ᱥᱟᱱᱛᱟᱲ ᱠᱚ ᱮᱵᱷᱮᱱᱚᱜ